ᱥ ᱤ ᱣ, ᱪ ᱨ ᱢᱩᱨᱫᱷᱚᱱᱭᱚ, ᱦ ᱮ ᱢ ᱵᱚᱨᱚ ᱢ᱾ ᱜᱟᱛᱮ ᱠᱚ, ᱚᱞᱪᱤᱠᱤ ᱵᱤᱨᱳᱫᱷᱤ ᱥᱤᱵᱪᱚᱨᱚᱱ ᱦᱮᱢᱵᱨᱚᱢ, ᱟᱭᱟᱜ ᱧᱩᱛᱩᱢᱮ ᱢᱮᱱᱮᱫᱼᱟ, "ᱤᱧ ᱫᱚ ᱥᱤᱵᱪᱚᱨᱚᱱ ᱦᱮᱢᱵᱨᱚᱢ ᱠᱟᱱ ᱛᱤᱧᱟᱹ", ᱟᱨ ᱟᱭᱟᱜ ᱧᱩᱛᱩᱢ ᱫᱮᱣᱱᱟᱜᱽᱨᱤ ᱛᱮ ᱱᱚᱜᱼᱚ ᱱᱚᱝᱠᱟᱭ ᱚᱞᱮᱜᱼᱟ, ᱥ ᱤ ᱵ ᱪ ᱨ ᱢᱩᱨᱫᱷᱚᱱᱭᱚ, ᱥ ᱤ ᱵ ᱪ ᱨ ᱢᱩᱨᱫᱷᱚᱱᱭᱚ᱾ ᱟᱨ ᱴᱟᱭᱴᱮᱞ ᱫᱚᱭ ᱚᱞᱮᱫ ᱛᱟᱭᱟ ᱦ ᱮ ᱢ ᱵᱚᱨᱚ ᱢ᱾ ᱛᱚ ᱮᱭᱟ ᱥ ᱤ ᱵ ᱪ ᱨ ᱢᱩᱨᱫᱷᱚᱱᱭᱚ, ᱞᱟᱹᱭ ᱢᱮᱥᱮ ᱟᱢᱟᱜ ᱧᱩᱛᱩᱢ ᱫᱚ ᱪᱮᱫ ᱠᱟᱱᱟ? ᱥᱤᱵᱪᱚᱨᱚᱱ ᱠᱟᱱᱟ ᱥᱮ ᱥ ᱤ ᱵ ᱪ ᱨ ᱢᱩᱨᱫᱷᱚᱱᱭᱚ ᱠᱟᱱᱟ? ᱟᱨ ᱡᱩᱫᱤ ᱥ ᱤ ᱵ ᱪ ᱨ ᱢᱩᱨᱫᱷᱚᱱᱭᱚ ᱠᱟᱱᱟ, ᱛᱚ ᱟᱢ ᱫᱚ ᱥᱤᱵᱪᱚᱨᱚᱱ ᱧᱩᱛᱩᱢ ᱫᱚ ᱪᱮᱫ ᱮᱢ ᱞᱟᱹᱭᱚᱜ ᱠᱟᱱᱟ? ᱟᱨ ᱡᱩᱫᱤ ᱥᱤᱵᱪᱚᱨᱚᱱ ᱧᱩᱛᱩᱢ ᱠᱟᱱ ᱛᱟᱢᱟ, ᱛᱚᱵᱮ ᱥ ᱤ ᱵ ᱪ ᱨ ᱢᱩᱨᱫᱷᱚᱱᱭᱚ ᱫᱚ ᱪᱮᱫᱟᱜ ᱮᱢ ᱚᱞᱮᱜᱼᱟ? ᱟᱨ ᱡᱩᱫᱤ ᱥ ᱤ ᱵ ᱪ ᱨ ᱢᱩᱨᱫᱷᱚᱱᱭᱚ ᱱᱚᱝᱠᱟ ᱚᱞᱚᱜ ᱠᱟᱱ ᱛᱟᱢᱟ ᱟᱢᱟᱜ ᱫᱮᱣᱱᱟᱜᱽᱨᱤ ᱞᱤᱯᱤ ᱛᱮ, ᱛᱚᱵᱮ ᱠᱷᱟᱱ ᱫᱚ ᱫᱮᱣᱱᱟᱜᱽᱨᱤ ᱞᱤᱯᱤ ᱵᱮᱯᱩᱥᱴᱟᱹᱣ ᱜᱮᱭᱟ ᱥᱟᱱᱛᱟᱞᱤ ᱞᱟᱹᱜᱤᱫ, ᱥᱮ ᱱᱚᱣᱟ ᱚᱞ ᱞᱟᱹᱜᱤᱫ ᱯᱩᱥᱴᱟᱹᱣ ᱵᱟᱹᱱᱩᱜᱼᱟ᱾ ᱚᱱᱠᱟᱜᱮ ᱟᱨ ᱢᱤᱫᱴᱮᱱ ᱚᱞᱪᱤᱠᱤ ᱵᱤᱨᱳᱫᱷᱤ ᱢᱮᱱᱟᱭᱟ, ᱡᱟᱦᱟᱸ ᱫᱚ ᱞᱟᱹᱭᱚᱜ ᱠᱟᱱᱟ ᱡᱮ ᱞᱟᱣᱩᱥ ᱢᱟᱨᱟᱱᱰᱤ ᱤᱧᱟᱹᱜ ᱧᱩᱛᱩᱢ ᱠᱟᱱᱟ, ᱟᱨ ᱚᱞᱮᱜᱼᱟᱭ ᱪᱮᱫ ᱞᱮᱠᱟ? ᱞ ᱟ ᱩ ᱫᱚᱱᱛᱚ ᱥ, ᱟᱨ ᱟᱭᱟᱜ ᱴᱟᱭᱴᱮᱞ ᱫᱚᱭ ᱚᱞᱮᱜᱼᱟ ᱢ ᱨ ᱟ ᱢᱩᱨᱫᱷᱚᱱᱭᱚ ᱰ ᱤ, ᱢ ᱨ ᱟ ᱢᱩᱨᱫᱷᱚᱱᱭᱚ ᱰ ᱤ᱾ ᱟᱫᱚ ᱩᱱᱤᱜᱤᱧ ᱢᱮᱛᱟᱭᱟ, ᱮᱦᱳ ᱞ ᱟ ᱩ ᱫᱚᱱᱛᱚ ᱥ, ᱟᱢᱟᱜ ᱧᱩᱛᱩᱢ ᱫᱚ ᱞ ᱟ ᱩ ᱫᱚᱱᱛᱚ ᱥ ᱠᱟᱱᱟ ᱥᱮ ᱞᱟᱣᱩᱥ ᱠᱟᱱᱟ? ᱟᱨ ᱡᱩᱫᱤ ᱞᱟᱣᱩᱥ ᱠᱟᱱᱟ, ᱛᱚ ᱞ ᱟ ᱩ ᱫᱚᱱᱛᱚ ᱥ ᱫᱚ ᱪᱮᱫᱟᱜ ᱮᱢ ᱚᱞᱮᱜᱼᱟ? ᱟᱨ ᱡᱩᱫᱤ ᱫᱮᱣᱱᱟᱜᱽᱨᱤ ᱛᱮ ᱞ ᱟ ᱩ ᱫᱚᱱᱛᱚ ᱥ ᱚᱞᱚᱜ ᱠᱟᱱ ᱛᱟᱢᱟ, ᱟᱢᱟᱜ ᱧᱩᱛᱩᱢ ᱞᱟᱣᱩᱥ ᱵᱟᱝ ᱚᱞᱚᱜ ᱠᱟᱱ ᱛᱟᱢᱟ, ᱛᱚ ᱪᱤᱠᱟᱹᱛᱮ ᱟᱢᱮᱢ ᱢᱮᱱᱮᱜᱼᱟ ᱡᱮ ᱫᱮᱣᱱᱟᱜᱽᱨᱤ ᱫᱚ ᱥᱟᱭᱮᱱᱴᱤᱯᱷᱤᱠ ᱜᱮᱭᱟ? ᱟᱨ ᱡᱩᱫᱤ ᱵᱮᱱ ᱢᱮᱱᱮᱜᱼᱟ ᱡᱟᱦᱟᱸ ᱞᱮᱠᱟ ᱣᱚᱨᱱᱢᱟᱞᱟ ᱨᱮ ᱫᱮᱣᱱᱟᱜᱽᱨᱤ ᱨᱮᱱᱟᱜ ᱟᱠᱷᱚᱨ ᱯᱟᱲᱦᱟᱜ ᱠᱟᱱᱟ, ᱚᱱᱠᱟ ᱫᱚ ᱥᱟᱵᱟᱫ ᱵᱮᱱᱟᱣ ᱜᱷᱟᱹᱲᱤᱡ ᱫᱚ, ᱥᱟᱵᱟᱫ ᱨᱮ ᱡᱚᱠᱷᱚᱱ ᱜᱟᱛᱷᱟᱣ ᱠᱟᱛᱮ ᱢᱮᱥᱟᱜᱼᱟ, ᱩᱱ ᱜᱷᱟᱹᱲᱤᱡ ᱫᱚ ᱡᱩᱫᱟᱹ ᱜᱮ ᱯᱟᱲᱦᱟᱜᱼᱟ᱾ ᱟᱨ ᱚᱱᱟ ᱠᱷᱟᱹᱛᱤᱨ ᱛᱮ ᱟᱹᱞᱤᱧ ᱵᱟᱱᱟ ᱦᱚᱲᱟᱜ ᱧᱩᱛᱩᱢ ᱯᱩᱥᱴᱟᱹᱜ ᱠᱟᱱ ᱜᱮᱭᱟ᱾ ᱛᱚᱵᱮ ᱠᱷᱟᱱ ᱢᱟ ᱚᱞᱪᱤᱠᱤ ᱦᱚᱸ ᱛᱚ ᱟᱠᱷᱚᱨ ᱢᱟᱞᱟ ᱨᱮ ᱡᱟᱦᱟᱸ ᱯᱟᱲᱦᱟᱜᱼᱟ, ᱥᱟᱵᱟᱫ ᱜᱟᱛᱷᱟᱣ ᱜᱷᱟᱹᱲᱤᱡ ᱫᱚ ᱠᱟᱹᱡ ᱡᱩᱫᱟᱹ ᱨᱚᱠᱚᱢ ᱜᱮ ᱯᱟᱲᱦᱟᱜᱼᱟ᱾ ᱟᱨ ᱚᱱᱠᱟ ᱠᱟᱛᱮ ᱚᱱᱟ ᱛᱮᱦᱚᱸ ᱯᱩᱥᱴᱟᱹᱣᱚᱜ ᱠᱟᱱ ᱜᱮᱭᱟ᱾ ᱛᱚᱵᱮ ᱪᱮᱫ ᱴᱷᱮᱡ ᱟᱵᱮᱱ ᱵᱮᱱ ᱫᱩᱥᱟᱹᱣᱮᱜᱼᱟ? ᱟᱨ ᱡᱩᱫᱤ ᱱᱚᱝᱠᱟ ᱮᱱᱛᱮ ᱨᱮᱦᱚᱸ ᱡᱩᱫᱤ ᱟᱵᱮᱱ ᱵᱮᱱ ᱫᱩᱥᱟᱹᱣᱮᱜᱼᱟ, ᱛᱚ ᱟᱵᱮᱱ ᱠᱷᱚᱱ ᱠᱷᱮᱯᱟ ᱯᱟᱜᱽᱞᱟ ᱫᱚ ᱚᱠᱚᱭ ᱦᱚᱸ ᱵᱟᱹᱱᱩᱜ ᱠᱚᱣᱟ᱾ ᱜᱟᱛᱮ ᱠᱚ, ᱱᱤᱛᱚᱜ ᱱᱤᱭᱟᱹ ᱫᱤᱱ ᱵᱟᱨᱭᱟ ᱚᱞᱪᱤᱠᱤ ᱵᱤᱨᱳᱫᱷᱤ ᱟᱹᱰᱤ ᱡᱟᱹᱥᱛᱤ ᱠᱤᱱ ᱪᱷᱩᱴᱟᱹᱣ ᱟᱠᱟᱱᱟ, ᱡᱟᱦᱟᱸ ᱩᱱᱠᱤᱱ ᱠᱤᱱ ᱢᱮᱱᱮᱫᱼᱟ ᱡᱮ ᱚᱞᱪᱤᱠᱤ ᱫᱚ ᱟᱱᱥᱟᱭᱮᱱᱴᱤᱯᱷᱤᱠ ᱜᱮᱭᱟ, ᱟᱨ ᱡᱟᱦᱟᱸ ᱫᱮᱣᱱᱟᱜᱽᱨᱤ ᱞᱤᱯᱤ ᱠᱟᱱᱟ ᱚᱱᱟ ᱫᱚ ᱥᱟᱭᱮᱱᱴᱤᱯᱷᱤᱠ ᱜᱮᱭᱟ, ᱵᱳᱭᱜᱟᱱᱤᱠ ᱜᱮᱭᱟ, ᱢᱟᱱᱮ ᱯᱩᱨᱟᱹᱯᱩᱨᱤ ᱚᱱᱟ ᱫᱚ ᱥᱟᱱᱛᱟᱞᱤ ᱯᱟᱹᱨᱥᱤ ᱯᱩᱥᱴᱟᱹᱣᱮᱫᱼᱟ, ᱥᱮ ᱡᱟᱦᱟᱱᱟᱜ ᱜᱮᱢ ᱚᱞᱟ, ᱡᱟᱦᱟᱸ ᱞᱮᱠᱟ ᱜᱮᱢ ᱵᱟᱱᱟᱱᱟ, ᱚᱱᱠᱟ ᱜᱮ ᱚᱞᱚᱜᱼᱟ ᱥᱮ ᱚᱱᱠᱟ ᱜᱮ ᱨᱚᱲᱚᱜᱼᱟ, ᱥᱮ ᱡᱟᱦᱟᱸ ᱞᱮᱠᱟᱢ ᱨᱚᱲᱟ ᱚᱱᱠᱟ ᱜᱮᱢ ᱵᱟᱱᱟᱱ ᱫᱟᱲᱮᱭᱟᱜᱼᱟ᱾ ᱢᱮᱱᱠᱷᱟᱱ ᱡᱟᱦᱟᱸ ᱚᱞᱪᱤᱠᱤ ᱠᱟᱱᱟ, ᱚᱱᱟ ᱫᱚ ᱡᱟᱦᱟᱸ ᱞᱮᱠᱟᱢ ᱨᱚᱲᱟ ᱚᱱᱠᱟ ᱫᱚ ᱵᱟᱢ ᱵᱟᱱᱟᱢ ᱫᱟᱲᱮᱭᱟᱜᱼᱟ᱾ ᱱᱚᱣᱟ ᱫᱚ ᱵᱮᱲᱵᱟᱜ ᱜᱮᱭᱟ, ᱵᱟᱝ ᱯᱩᱥᱴᱟᱹᱣᱚᱜ ᱠᱟᱱᱟ᱾ ᱛᱚᱵᱮ ᱩᱱᱠᱤᱱᱟᱜ ᱧᱩᱛᱩᱢᱤᱧ ᱧᱮᱞ ᱠᱮᱜᱼᱟ᱾ ᱢᱤᱫᱴᱮᱱ ᱫᱚᱭ ᱚᱞ ᱟᱠᱟᱜᱼᱟ ᱤᱝᱞᱤᱥ ᱛᱮ SHIV CHARAN, SHIV CHARAN᱾ ᱛᱚ ᱱᱚᱣᱟᱧ ᱧᱮᱞ ᱠᱮᱜᱼᱟ ᱤᱝᱞᱤᱥ ᱛᱮ, ᱡᱮ ᱪᱮᱫ ᱱᱚᱣᱟ ᱯᱟᱲᱦᱟᱣ ᱪᱟᱹᱭ, ᱟᱹᱠᱤᱱ ᱡᱟᱦᱟᱸ ᱞᱮᱠᱟ ᱠᱤᱱ ᱢᱮᱱᱮᱜᱼᱟ ᱚᱱᱠᱟ᱾ ᱛᱚ ᱱᱚᱣᱟ ᱢᱟᱧ ᱧᱮᱞ ᱠᱮᱜᱼᱟ SH, S ᱜᱮᱠᱚ ᱢᱮᱛᱟᱜᱼᱟ, H ᱜᱮᱠᱚ ᱢᱮᱛᱟᱜᱼᱟ, A ᱜᱮ, I ᱜᱮᱠᱚ ᱢᱮᱛᱟᱜᱼᱟ, V ᱜᱮᱠᱚ ᱢᱮᱛᱟᱜᱼᱟ, C ᱜᱮᱠᱚ ᱢᱮᱛᱟᱜᱼᱟ, H ᱜᱮᱠᱚ ᱢᱮᱛᱟᱜᱼᱟ, A ᱜᱮᱠᱚ ᱢᱮᱛᱟᱜᱼᱟ, R ᱜᱮᱠᱚ ᱢᱮᱛᱟᱜᱼᱟ, AN ᱠᱚ ᱢᱮᱛᱟᱜᱼᱟ᱾ ᱛᱚ SHIV CHARAN, ᱱᱚᱜᱼᱚ ᱱᱚᱝᱠᱟ ᱵᱟᱱᱟᱱᱚᱜ ᱠᱟᱱᱟ᱾ ᱛᱚ ᱪᱮᱫ ᱠᱟᱱᱟ ᱱᱚᱣᱟ ᱵᱟᱹᱧ ᱵᱩᱡᱷᱟᱹᱣ ᱫᱟᱲᱮᱭᱟᱫᱟ, ᱪᱮᱫ ᱧᱩᱛᱩᱢ ᱠᱟᱱ ᱛᱟᱭᱟ᱾ ᱚᱱᱠᱟᱜᱮ ᱟᱭᱟᱜ ᱴᱟᱭᱴᱮᱞ ᱮ ᱚᱞ ᱠᱟᱜᱼᱟ HEMBRAM, HEMBRAM᱾ ᱛᱚ ᱧᱮᱞ ᱠᱮᱜᱼᱟ ᱤᱝᱞᱤᱥ ᱨᱮ ᱡᱮ ᱪᱮᱫ ᱠᱚ ᱮᱦᱚᱵᱟᱜ ᱫᱚ ᱪᱮᱫ ᱠᱚ ᱨᱚᱲᱟ᱾ ᱛᱚ ᱚᱱᱟ ᱦᱚᱸᱠᱚ ᱨᱚᱲᱟ, H ᱜᱮᱠᱚ ᱨᱚᱲᱟ, HEM ᱚᱱᱠᱟ ᱠᱚ ᱨᱚᱲᱟ, M ᱜᱮᱠᱚ ᱨᱚᱲᱟ, HEMBRAM᱾ ᱛᱚ ᱱᱚᱜᱼᱚ ᱱᱚᱝᱠᱟᱧ ᱧᱮᱞ ᱠᱮᱜᱼᱟ᱾ ᱛᱚ ᱪᱮᱫ ᱦᱩᱭᱩᱜ ᱠᱟᱱᱟ, ᱟᱯᱮ ᱠᱚᱢᱮᱱᱴ ᱠᱟᱛᱮ ᱞᱟᱹᱭᱟᱹᱧ ᱯᱮ᱾ ᱚᱱᱠᱟᱜᱮ ᱟᱨ ᱢᱤᱫᱴᱮᱱ, ᱩᱱᱤ ᱦᱚᱸ ᱚᱞᱪᱤᱠᱤ ᱵᱤᱨᱳᱫᱷᱤ ᱠᱟᱱᱟᱭ, ᱩᱱᱤ ᱦᱚᱸ ᱟᱹᱰᱤ ᱡᱟᱹᱥᱛᱤ ᱪᱷᱩᱴᱟᱹᱣ ᱟᱠᱟᱱᱟ, ᱢᱮᱱᱮᱫᱼᱟᱭ ᱡᱮ ᱤᱧ ᱚᱞᱪᱤᱠᱤ ᱞᱟᱦᱟᱛᱤᱧ ᱯᱟᱲᱦᱟᱣᱮᱫ ᱠᱚ ᱛᱟᱦᱮᱸᱜᱼᱟ, ᱢᱮᱱᱠᱷᱟᱱ ᱪᱮᱫᱟᱜ ᱥᱮ ᱱᱚᱣᱟ ᱵᱮᱲᱵᱟᱜ ᱜᱮ ᱵᱟᱱᱟᱱᱚᱜ ᱠᱟᱱᱟ, ᱚᱱᱟ ᱠᱷᱟᱹᱛᱤᱨ ᱛᱮ ᱤᱧ ᱫᱚ ᱵᱟᱹᱧ ᱯᱟᱲᱦᱟᱣᱮᱫ ᱠᱚᱣᱟ ᱱᱮᱛᱟᱨ ᱫᱚ, ᱚᱞᱪᱤᱠᱤ ᱫᱚ ᱟᱱᱥᱟᱭᱮᱱᱴᱤᱯᱷᱤᱠ ᱜᱮᱭᱟ, ᱱᱚᱣᱟ ᱫᱚ ᱟᱵᱚ ᱵᱟᱝ ᱟᱯᱱᱟᱨ ᱞᱟᱹᱠᱛᱤ ᱠᱟᱱᱟ᱾ ᱛᱚ ᱩᱱᱤᱭᱟᱜ ᱧᱩᱛᱩᱢᱤᱧ ᱧᱮᱞ ᱠᱮᱫ ᱛᱟᱭᱟ, ᱤᱝᱞᱤᱥ ᱛᱮ ᱚᱞ ᱟᱠᱟᱱᱟ, ᱨᱳᱢᱟᱱ ᱛᱮ LAUS, LAUS᱾ ᱛᱚ ᱤᱝᱨᱮᱡᱤ ᱵᱚᱨᱱᱚᱢᱟᱞᱟ ᱨᱮᱧ ᱪᱟᱞᱟᱣᱱᱟ, ᱤᱝᱞᱤᱥ ᱵᱚᱨᱱᱚᱢᱟᱞᱟ ᱨᱮ ᱧᱮᱞ ᱠᱮᱫᱟᱹᱧ ᱪᱮᱫ ᱠᱚ ᱨᱚᱲᱮᱫᱼᱟ᱾ ᱛᱚ ᱚᱸᱰᱮ ᱦᱚᱸ L ᱜᱮᱠᱚ ᱨᱚᱲᱮᱫᱼᱟ, A ᱜᱮᱠᱚ ᱨᱚᱲᱮᱫᱼᱟ, U ᱜᱮᱠᱚ ᱨᱚᱲᱮᱫᱼᱟ, S ᱜᱮᱠᱚ ᱨᱚᱲᱮᱫᱼᱟ, LAUS᱾ ᱱᱚᱝᱠᱟᱧ ᱯᱟᱲᱦᱟᱣᱮᱫ ᱛᱟᱭᱟ, LAUS᱾ ᱛᱚ LAUS ᱢᱟᱱᱮ ᱵᱟᱹᱧ ᱵᱩᱡᱽ ᱫᱟᱲᱮᱭᱟᱫᱟ ᱪᱮᱫ ᱠᱟᱱ ᱛᱟᱭᱟ ᱧᱩᱛᱩᱢ᱾ ᱟᱨ ᱟᱭᱟᱜ ᱴᱟᱭᱴᱮᱞ ᱯᱟᱞᱮ ᱱᱚᱝᱠᱟ ᱜᱮ ᱚᱞ ᱟᱠᱟᱫ, MARANDI᱾ ᱛᱚ ᱤᱝᱨᱮᱡᱤ ᱵᱚᱨᱱᱚᱢᱟᱞᱟ ᱨᱮᱧ ᱪᱟᱞᱟᱣᱱᱟ, ᱚᱸᱰᱮᱧ ᱧᱮᱞ ᱠᱮᱜᱼᱟ M ᱜᱮᱠᱚ ᱢᱮᱛᱟᱜᱼᱟ ᱮᱦᱚᱵ ᱨᱮᱱᱟᱜ, MA ᱜᱮᱠᱚ ᱢᱮᱛᱟᱜᱼᱟ ᱫᱚᱥᱟᱨᱟᱜ, R ᱜᱮᱠᱚ ᱢᱮᱛᱟᱜᱼᱟ, A ᱜᱮᱠᱚ ᱢᱮᱛᱟᱜᱼᱟ, ᱟᱨ ᱚᱱᱟ ᱠᱷᱚᱱ ᱯᱩᱱᱟᱜ NDI, I᱾ ᱛᱚ MARANDI᱾ ᱛᱚ ᱱᱚᱣᱟ ᱪᱮᱫ ᱠᱟᱱᱟ, ᱟᱯᱮ ᱠᱚᱢᱮᱱᱴ ᱠᱟᱛᱮ ᱞᱟᱹᱭᱟᱹᱧ ᱯᱮ᱾ ᱛᱚᱵᱮ ᱢᱤᱫᱴᱮᱱ ᱜᱟᱛᱮ ᱠᱚᱲᱟᱧ ᱫᱮᱠᱷᱟᱣ ᱟᱫᱮᱭᱟ ᱱᱚᱣᱟ, ᱥᱮ ᱩᱱᱤᱧ ᱩᱫᱩᱜ ᱟᱫᱮᱭᱟ, ᱩᱱᱠᱤᱱᱟᱜ ᱯᱷᱳᱴᱳᱧ ᱩᱫᱩᱜ ᱟᱫᱮᱭᱟ, ᱱᱩᱠᱤᱱ ᱠᱟᱱᱟ ᱠᱤᱱ᱾ ᱛᱚ ᱢᱤᱫᱴᱮᱱᱮ ᱢᱮᱱ ᱠᱮᱜᱼᱟ, ᱱᱩᱭ ᱢᱟ ᱥᱤᱵᱪᱚᱨᱚᱱ ᱠᱟᱱᱮ, ᱡᱟᱦᱟᱸᱭ ᱮᱛᱚᱦᱚᱵ ᱡᱟᱦᱟᱸᱧ ᱢᱮᱱ ᱠᱮᱫᱟ SHIV CHARAN, ᱢᱮᱱᱫᱚ ᱥᱤᱵᱪᱚᱨᱚᱱ ᱠᱟᱱᱟᱭ ᱱᱩᱭ ᱢᱟ᱾ ᱤᱧ ᱫᱚ ᱪᱤᱠᱟᱹᱛᱮ ᱥᱤᱵᱪᱚᱨᱚᱱ ᱠᱟᱱᱟ? ᱱᱚᱰᱮ ᱢᱟ ᱥᱤᱵᱪᱚᱨᱚᱱ ᱢᱟ ᱵᱟᱠᱚ ᱚᱞ ᱟᱠᱟᱫᱼᱟ᱾ ᱟᱫᱚ ᱢᱮᱱᱫᱟ, ᱦᱤᱱᱫᱤ ᱛᱮ ᱚᱞ ᱢᱮᱥᱮ᱾ ᱦᱤᱱᱫᱤ ᱛᱮ ᱱᱚᱝᱠᱟ ᱚᱞ ᱠᱟᱛᱮ ᱫᱮᱠᱷᱟᱣ ᱟᱹᱫᱤᱧᱟ᱾ ᱛᱚᱭ ᱚᱞ ᱟᱹᱫᱤᱧᱟ ᱪᱮᱫ ᱞᱮᱠᱟ? ᱥᱚ ᱤ ᱣᱚ ᱪᱚ ᱨᱚ ᱢᱩᱨᱫᱷᱚᱱᱭᱚ, ᱱᱚᱝᱠᱟᱭ ᱚᱞ ᱟᱹᱫᱤᱧᱟ᱾ ᱢᱟᱱᱮ ᱤᱧ ᱫᱚ ᱪᱮᱫᱟᱜ ᱥᱮ ᱫᱮᱣᱱᱟᱜᱽᱨᱤ ᱨᱮ ᱡᱟᱦᱟᱸ ᱞᱮᱠᱟ ᱠᱚ, ᱢᱟᱱᱮ ᱵᱚᱨᱱᱚᱢᱟᱞᱟ ᱨᱮ ᱡᱟᱦᱟᱸ ᱞᱮᱠᱟ ᱠᱚ ᱵᱟᱱᱟᱱ ᱟᱠᱟᱫᱼᱟ, ᱚᱱᱠᱟ ᱜᱤᱧ ᱵᱟᱱᱟᱱᱮᱫᱼᱟ᱾ ᱥᱚ ᱤ ᱣᱚ ᱪᱚ ᱨᱚ ᱢᱩᱨᱫᱷᱚᱱᱭᱚ᱾ ᱢᱮᱱᱠᱷᱟᱱ ᱩᱱᱤᱭᱟᱜ ᱧᱩᱛᱩᱢ ᱢᱟ ᱥᱤᱵᱪᱚᱨᱚᱱ ᱠᱟᱱᱟ᱾ ᱟᱫᱚ ᱱᱟᱥᱮ ᱱᱟᱥᱮ ᱢᱤᱞᱟᱹᱜ ᱠᱟᱱ ᱛᱤᱧ ᱢᱮᱱᱫᱟ, ᱦᱩᱭ ᱫᱟᱲᱮᱭᱟᱜᱼᱟ ᱩᱱᱤᱭᱟᱜ ᱧᱩᱛᱩᱢ ᱜᱮ ᱚᱞ ᱨᱮᱱᱟᱜ ᱠᱚ ᱠᱩᱨᱩᱢᱩᱴᱩ ᱟᱠᱟᱫᱼᱟ᱾ ᱢᱮᱱᱠᱷᱟᱱ ᱛᱚ ᱯᱩᱥᱴᱟᱹᱣ ᱛᱚ ᱵᱟᱝ ᱯᱩᱥᱴᱟᱹᱜ ᱠᱟᱱᱟ᱾ ᱥᱚ ᱟᱨ ᱨᱤᱥᱤ ᱢᱮᱱᱟᱜᱼᱟ, ᱨᱤᱥ ᱤ, ᱚᱱᱟ ᱤ ᱢᱮᱱᱟᱜᱼᱟ᱾ ᱚᱱᱟ ᱥᱚᱱᱫᱷᱤ ᱵᱤᱪᱷᱮᱫ ᱠᱮᱫ ᱟᱹᱧ, ᱥᱚᱱᱫᱷᱤ ᱵᱤᱪᱷᱮᱫ ᱠᱟᱛᱮ ᱥᱚ ᱤ ᱣᱚ ᱪᱚ ᱨᱚ ᱢᱩᱨᱫᱷᱚᱱᱭᱚ ᱦᱩᱭᱩᱜ ᱠᱟᱱᱟ᱾ ᱛᱚ ᱥᱚ ᱤ ᱣᱚ ᱪᱚ ᱨᱚ ᱢᱩᱨᱫᱷᱚᱱᱭᱚ, ᱱᱚᱣᱟ ᱯᱩᱥᱴᱟᱹᱣ ᱠᱟᱛᱮ ᱥᱤᱵᱪᱚᱨᱚᱱ, ᱢᱟᱥᱮ ᱟᱯᱮ ᱞᱟᱹᱭ ᱯᱮ᱾ ᱟᱨ ᱚᱱᱠᱟᱭ ᱚᱞ ᱠᱟᱜᱼᱟ, ᱦᱚ ᱮ ᱢᱚ ᱵᱚᱨᱚ ᱢᱚ, ᱦᱚ ᱮ ᱢᱚ ᱵᱚᱨᱚ ᱢᱚ᱾ ᱛᱚ ᱢᱟᱥᱮ ᱩᱱᱤ ᱠᱚᱲᱟᱭ ᱢᱮᱱ ᱠᱮᱜᱼᱟ ᱡᱮ ᱱᱩᱭ ᱫᱚ ᱥᱤᱵᱪᱚᱨᱚᱱ ᱦᱮᱢᱵᱨᱚᱢ ᱠᱟᱱᱟᱭ᱾ ᱛᱚ ᱦᱚ ᱮ ᱢᱚ ᱵᱚᱨᱚ ᱢᱚ, ᱱᱚᱣᱟ ᱯᱩᱥᱴᱟᱹᱣ ᱜᱮᱛᱟᱭᱟ? ᱵᱟᱝ ᱯᱩᱥᱴᱟᱹᱣ ᱛᱟᱭᱟ, ᱮᱠᱟᱞ ᱵᱟᱝ ᱯᱩᱥᱴᱟᱹᱣ ᱛᱟᱭᱟ᱾ ᱪᱮᱫᱟᱜ ᱥᱮ ᱚᱱᱮᱧ ᱧᱮᱞ ᱠᱮᱜᱼᱟ, ᱡᱟᱦᱟᱸ ᱦᱤᱱᱫᱤ ᱵᱚᱨᱱᱚᱢᱟᱞᱟ ᱨᱮᱧ ᱧᱮᱞ ᱠᱮᱜᱼᱟ, ᱦᱚ ᱠᱚ ᱯᱟᱲᱦᱟᱣ ᱮᱛᱚᱦᱚᱵ ᱫᱚ, ᱟᱨ ᱪᱮᱛᱟᱱ ᱥᱮᱫ ᱡᱟᱦᱟᱸ ᱠᱚ ᱞᱟᱜᱟᱣᱟ ᱚᱱᱟ ᱫᱚ ᱮ ᱠᱚ ᱯᱟᱲᱦᱟᱣᱟ, ᱦᱚ ᱮ᱾ ᱟᱫᱷᱟ ᱢᱚ ᱢᱮᱱᱟᱜᱼᱟ, ᱢᱚ, ᱵᱚ, ᱟᱨ ᱞᱟᱛᱟᱨ ᱥᱮᱫ ᱱᱚᱣᱟ ᱚᱨ ᱢᱮᱱᱟᱜᱼᱟ, ᱨᱚ, ᱢᱚ᱾ ᱦᱚ ᱮ ᱢᱚ ᱵᱚᱨᱚ ᱢᱚ᱾ ᱛᱚ ᱥᱚ ᱤ ᱣᱚ ᱪᱚ ᱨᱚ ᱢᱩᱨᱫᱷᱚᱱᱭᱚ ᱦᱚ ᱮ ᱢᱚ ᱵᱚᱨᱚ ᱢᱚ, ᱱᱚᱜᱼᱚ ᱱᱚᱝᱠᱟᱭ ᱚᱞ ᱟᱠᱟᱫᱼᱟ᱾ ᱛᱚ ᱢᱟᱥᱮ ᱟᱯᱮ ᱞᱟᱹᱭ ᱯᱮ ᱡᱮ ᱛᱤᱱᱟᱹᱜ ᱯᱩᱥᱴᱟᱹᱣᱚᱜ ᱠᱟᱱ ᱛᱟᱭᱟ ᱩᱱᱤᱭᱟᱜ ᱧᱩᱛᱩᱢ ᱥᱤᱵᱪᱚᱨᱚᱱ ᱦᱮᱢᱵᱨᱚᱢ? ᱪᱮᱫ ᱜᱮ ᱵᱟᱝ ᱯᱩᱥᱴᱟᱹᱣᱚᱜ ᱠᱟᱱ ᱛᱟᱭᱟ ᱫᱮᱣᱱᱟᱜᱽᱨᱤ ᱛᱮ, ᱪᱮᱫ ᱜᱮ ᱵᱟᱝ ᱯᱩᱥᱴᱟᱹᱣᱚᱜ ᱠᱟᱱ ᱛᱟᱭᱟ᱾ ᱮᱱᱛᱮ ᱨᱮᱦᱚᱸ ᱩᱱᱤᱭ ᱪᱷᱩᱴᱟᱹᱣ ᱠᱟᱱᱟ ᱡᱮ ᱫᱮᱣᱱᱟᱜᱽᱨᱤ ᱛᱮ ᱤᱧᱟᱹᱜ ᱯᱩᱥᱴᱟᱹᱣᱚᱜ ᱠᱟᱱᱟ᱾ ᱡᱟᱦᱟᱸ ᱰᱟᱦᱟᱨ ᱛᱮ ᱟᱡ ᱮ ᱛᱟᱲᱟᱢᱮᱜᱼᱟ, ᱡᱟᱦᱟᱸ ᱞᱮᱠᱟ ᱩᱱᱤ ᱚᱞᱪᱤᱠᱤ ᱫᱩᱥᱟᱹᱣᱮᱜᱼᱟ, ᱚᱱᱟ ᱦᱤᱥᱟᱹᱵ ᱛᱮ ᱩᱱᱤᱭᱟᱜ ᱦᱚᱸ ᱪᱮᱫ ᱦᱚᱸ ᱵᱟᱝ, ᱫᱮᱣᱱᱟᱜᱽᱨᱤ ᱛᱮᱦᱚᱸ ᱪᱮᱫ ᱦᱚᱸ ᱜᱮ ᱵᱟᱝ ᱯᱩᱥᱴᱟᱹᱣ ᱠᱟᱱᱟ᱾ ᱛᱚ ᱪᱤᱠᱟᱹᱛᱮ ᱫᱮᱣᱱᱟᱜᱽᱨᱤ ᱫᱚ ᱥᱟᱭᱮᱱᱴᱤᱯᱷᱤᱠ ᱦᱩᱭ ᱫᱟᱲᱮᱭᱟᱜᱼᱟ? ᱱᱚᱣᱟ ᱢᱟ ᱯᱩᱨᱟᱹᱯᱩᱨᱤ ᱛᱚ ᱟᱱᱥᱟᱭᱮᱱᱴᱤᱯᱷᱤᱠ ᱜᱮᱭᱟ᱾ ᱚᱱᱠᱟᱜᱮ ᱫᱚᱥᱟᱨᱤᱡ ᱡᱟᱦᱟᱸ ᱩᱱᱤᱭᱟᱜ ᱯᱷᱳᱴᱳᱧ ᱩᱫᱩᱜ ᱟᱫᱮᱭᱟ ᱢᱤᱫᱴᱮᱱ ᱜᱟᱛᱮ ᱠᱚᱲᱟ, ᱛᱚ ᱩᱱᱤ ᱢᱮᱱ ᱠᱮᱫᱟ ᱱᱩᱭ ᱫᱚ ᱞᱟᱣᱩᱥ ᱢᱟᱨᱟᱱᱰᱤ ᱠᱟᱱᱟᱭ, ᱞᱟᱣᱩᱥ ᱢᱟᱨᱟᱱᱰᱤ᱾ ᱛᱚ ᱞᱟᱣᱩᱥ ᱢᱟᱨᱟᱱᱰᱤ, ᱛᱚ ᱧᱮᱞ ᱠᱮᱫᱟᱹᱧ LAUS, LAUS, ᱱᱚᱣᱟ ᱫᱚ ᱪᱤᱠᱟᱹᱛᱮ ᱞᱟᱣᱩᱥ ᱫᱚ ᱦᱩᱭᱩᱜᱼᱟ? LAUS ᱠᱟᱱ ᱚᱱᱟ ᱢᱟ᱾ ᱟᱫᱚ ᱢᱮᱱᱫᱟ, ᱵᱟ, ᱦᱤᱱᱫᱤ ᱛᱮ ᱚᱞ ᱠᱟᱛᱮ ᱤᱧ ᱩᱫᱩᱜ ᱟᱢ ᱠᱟᱱᱟ᱾ ᱛᱚ ᱦᱤᱱᱫᱤ ᱛᱮ ᱚᱞ ᱠᱟᱛᱮ ᱩᱫᱩᱜ ᱟᱹᱫᱤᱧᱟ᱾ ᱞᱚ ᱟ ᱩ ᱫᱚᱱᱛᱚ ᱥᱚᱭ ᱚᱞ ᱟᱹᱫᱤᱧᱟ, ᱞᱚ ᱟ ᱩ ᱫᱚᱱᱛᱚ ᱥᱚ᱾ ᱞᱚ ᱟ ᱩ ᱫᱚᱱᱛᱚ ᱥᱚ ᱚᱸᱰᱮ ᱚᱞᱚᱜ ᱠᱟᱱ ᱛᱟᱭᱟ᱾ ᱞᱟᱣᱩᱥ ᱢᱟ ᱵᱟᱝ ᱚᱞᱚᱜ ᱠᱟᱱᱟ᱾ ᱪᱮᱫᱟᱜ ᱥᱮ ᱤᱧ ᱫᱮᱣᱱᱟᱜᱽᱨᱤ ᱵᱚᱨᱱᱚᱢᱟᱞᱟ ᱨᱤᱧ ᱧᱮᱞ ᱠᱮᱜᱼᱟ, ᱞᱚ ᱢᱮᱱᱟᱜᱼᱟ, ᱟ ᱢᱮᱱᱟᱜᱼᱟ, ᱩ ᱢᱮᱱᱟᱜᱼᱟ, ᱫᱚᱱᱛᱚ ᱥᱚ ᱢᱮᱱᱟᱜᱼᱟ, ᱞᱚ ᱟ ᱩ ᱫᱚᱱᱛᱚ ᱥᱚ᱾ ᱟᱨ ᱛᱟᱭᱚᱢ ᱛᱮ ᱟᱨᱦᱚᱸ ᱩᱱᱤᱭᱟᱜ ᱴᱟᱭᱴᱮᱞ ᱦᱚᱸ ᱚᱞ ᱠᱟᱛᱮ ᱩᱫᱩᱜ ᱟᱹᱫᱤᱧᱟ, ᱢᱚ ᱨᱚ ᱟ ᱢᱩᱨᱫᱷᱚᱱᱭᱚ ᱰᱚ ᱤ, ᱢᱚ ᱨᱚ ᱟ ᱢᱩᱨᱫᱷᱚᱱᱭᱚ ᱰᱚ ᱤ, ᱱᱚᱝᱠᱟ ᱩᱱᱤᱭᱟᱜ ᱯᱟᱹᱨᱤᱥ ᱚᱞ ᱮᱱᱟ᱾ ᱛᱚ ᱩᱱᱤᱭᱟᱜ ᱯᱟᱹᱨᱤᱥ ᱫᱚ ᱢᱟᱨᱟᱱᱰᱤ ᱠᱟᱱᱟ ᱥᱮ ᱢᱚ ᱨᱚ ᱟ ᱢᱩᱨᱫᱷᱚᱱᱭᱚ ᱰᱚ ᱤ ᱠᱟᱱᱟ? ᱛᱚ ᱱᱚᱜᱼᱚ ᱱᱚᱝᱠᱟ ᱩᱱᱤᱭᱟᱜ ᱚᱞ ᱮᱱᱟ᱾ ᱚᱱᱟ ᱡᱟᱦᱟᱸᱧ ᱧᱮᱞ ᱠᱮᱜᱼᱟ, ᱫᱮᱣᱱᱟᱜᱽᱨᱤ ᱵᱚᱨᱱᱚᱢᱟᱞᱟ ᱧᱮᱞ ᱠᱮᱜᱼᱟ, ᱚᱱᱟ ᱧᱮᱞ ᱠᱟᱛᱮ ᱱᱚᱝᱠᱟ᱾ ᱛᱚ ᱢᱟᱥᱮ ᱞᱟᱹᱭ ᱯᱮ, ᱩᱱᱤᱭᱟᱜ ᱧᱩᱛᱩᱢ ᱞᱟᱣᱩᱥ ᱢᱟᱨᱟᱱᱰᱤ, ᱚᱱᱟᱛᱮ ᱯᱩᱥᱴᱟᱹᱣᱚᱜ ᱠᱟᱱ ᱛᱟᱭᱟ? ᱮᱠᱟᱞ ᱜᱮ ᱵᱟᱝ ᱯᱩᱥᱴᱟᱹᱣᱚᱜ ᱠᱟᱱ ᱛᱟᱭᱟ᱾ ᱢᱟᱱᱮ ᱫᱮᱣᱱᱟᱜᱽᱨᱤ ᱡᱟᱦᱟᱸ ᱠᱟᱱᱟ, ᱚᱱᱟ ᱦᱚᱸ ᱟᱱᱥᱟᱭᱮᱱᱴᱤᱯᱷᱤᱠ ᱜᱮᱭᱟ, ᱯᱩᱨᱟᱹᱯᱩᱨᱤ ᱟᱱᱥᱟᱭᱮᱱᱴᱤᱯᱷᱤᱠ ᱜᱮᱭᱟ᱾ ᱟᱨ ᱡᱩᱫᱤ ᱠᱚ ᱢᱮᱱᱟ, ᱛᱚ ᱟᱠᱚ ᱥᱟᱢᱟᱝ ᱨᱮ ᱚᱱᱟᱧ ᱫᱮᱠᱷᱟᱣ ᱠᱚᱣᱟ ᱡᱮ ᱱᱚᱣᱟ ᱟᱱᱥᱟᱭᱮᱱᱴᱤᱯᱷᱤᱠ ᱜᱮᱭᱟ᱾ ᱡᱟᱦᱟᱸ ᱞᱮᱠᱟ ᱨᱚᱲᱚᱜ ᱠᱟᱱᱟ, ᱡᱟᱦᱟᱸ ᱵᱚᱨᱱᱚᱢᱟᱞᱟ ᱨᱮ ᱡᱟᱦᱟᱸ ᱨᱚᱲᱚᱜ ᱠᱟᱱᱟ, ᱡᱟᱦᱟᱸ ᱟᱠᱷᱚᱨ, ᱚᱱᱟ ᱞᱮᱠᱟᱛᱮ ᱟᱢ ᱚᱞ ᱜᱮ ᱵᱟᱢ ᱚᱞ ᱫᱟᱲᱮᱭᱟᱜᱼᱟ᱾ ᱟᱨᱦᱚᱸ ᱟᱹᱰᱤ ᱜᱟᱱ ᱢᱮᱱᱟᱜᱼᱟ, ᱡᱟᱦᱟᱸ ᱫᱚ ᱫᱮᱣᱱᱟᱜᱽᱨᱤ ᱟᱱᱥᱟᱭᱮᱱᱴᱤᱯᱷᱤᱠ ᱜᱮᱭᱟ ᱟᱨ ᱚᱱᱟ ᱯᱟᱹᱨᱥᱤ ᱞᱮᱠᱟ ᱛᱮᱠᱚ ᱛᱟᱲᱟᱢ ᱟᱠᱟᱜᱼᱟ ᱟᱭᱢᱟ ᱴᱷᱮᱡ᱾ ᱟᱫᱚ ᱩᱱᱤ ᱚᱱᱠᱟᱞᱤᱧ ᱜᱟᱞᱢᱟᱨᱟᱣ ᱮᱱ ᱠᱷᱟᱱ ᱩᱱᱤ ᱟᱨᱦᱚᱸ ᱮᱴᱟᱜᱟᱜ ᱥᱟᱵᱟᱫ ᱤᱧ ᱩᱫᱩᱜ ᱵᱟᱲᱟ ᱟᱫᱮᱭᱟ, ᱟᱡ ᱦᱚᱸ ᱩᱫᱩᱜ ᱟᱹᱫᱤᱧᱟ᱾ ᱢᱮᱱᱫᱟ, "ᱥᱟᱹᱨᱤ ᱜᱮᱪᱚ, ᱱᱚᱣᱟ ᱠᱚᱦᱚᱸ ᱛᱚ ᱪᱮᱫ ᱜᱮ ᱵᱟᱝ ᱯᱩᱥᱴᱟᱹᱣᱚᱜ ᱠᱟᱱᱟ᱾" ᱟᱭᱢᱟ ᱞᱤᱧ ᱧᱮᱞ ᱠᱮᱜᱼᱟ, ᱟᱭᱢᱟ ᱠᱤᱪᱷᱩ ᱞᱤᱧ ᱧᱮᱞ ᱠᱮᱜᱼᱟ, ᱪᱮᱫ ᱜᱮ ᱵᱟᱝ ᱯᱩᱥᱴᱟᱹᱣᱚᱜ ᱠᱟᱱᱟ᱾ ᱡᱮᱢᱚᱱ ᱟᱠᱚ ᱠᱚ ᱢᱮᱱᱮᱫᱼᱟ ᱞᱤᱯᱤ, ᱞᱤᱯᱤ ᱦᱚᱸ ᱚᱞ ᱫᱮᱣᱱᱟᱜᱽᱨᱤ ᱛᱮ ᱵᱟᱝ ᱯᱩᱥᱴᱟᱹᱣᱚᱜ ᱠᱟᱱᱟ, ᱡᱩᱫᱤ ᱟᱠᱷᱚᱨ ᱞᱮᱠᱟᱛᱮ ᱡᱩᱫᱤ ᱟᱢᱮᱢ ᱛᱟᱲᱟᱢ ᱞᱮᱠᱷᱟᱡ᱾ ᱞᱚ ᱤ ᱯᱚ ᱤ ᱦᱩᱭᱩᱜ ᱠᱟᱱᱟ ᱱᱚᱣᱟ ᱢᱟ, ᱞᱚ ᱤ ᱯᱚ ᱤ᱾ ᱞᱤᱯᱤ ᱫᱚ ᱚᱠᱟᱨᱮ ᱵᱟᱱᱟᱱᱚᱜ ᱠᱟᱱᱟ? ᱞᱚ ᱤ ᱯᱚ ᱤ᱾ ᱫᱮᱣᱱᱟᱜᱽᱨᱤ ᱦᱚᱸ ᱵᱟᱝ ᱵᱟᱱᱟᱱᱚᱜ ᱠᱟᱱᱟ᱾ ᱫᱚ ᱮ ᱣᱚ ᱱᱚ ᱟ ᱜᱚ ᱨᱚ ᱤ, ᱫᱚ ᱮ ᱣᱚ ᱱᱚ ᱟ ᱜᱚ ᱨᱚ ᱤ, ᱱᱚᱜᱼᱚ ᱱᱚᱝᱠᱟᱱ ᱵᱟᱱᱟᱱᱚᱜ ᱠᱟᱱᱟ᱾ ᱫᱮᱣᱱᱟᱜᱽᱨᱤ ᱦᱚᱸ ᱵᱟᱝ ᱵᱟᱱᱟᱱᱚᱜ ᱠᱟᱱᱟ᱾ ᱟᱡ ᱡᱟᱦᱟᱸᱭ ᱞᱤᱯᱤ ᱠᱟᱱᱟᱭ, ᱟᱭᱟᱜ ᱞᱤᱯᱤ ᱧᱩᱛᱩᱢ ᱦᱚᱸ ᱵᱟᱝ ᱵᱟᱱᱟᱢᱚᱜ ᱠᱟᱱ ᱛᱟᱭᱟ᱾ ᱟᱠᱚ ᱟᱫᱷᱟᱨ ᱛᱮ, ᱡᱟᱦᱟᱸ ᱟᱫᱷᱟᱨ ᱛᱮ ᱞᱟᱣᱩᱥ ᱟᱨ ᱥᱤᱵᱪᱚᱨᱚᱱ ᱡᱟᱦᱟᱸ ᱠᱤᱱ ᱢᱮᱱᱮᱜᱼᱟ, ᱟᱹᱠᱤᱱᱟᱜ ᱧᱩᱛᱩᱢ ᱦᱚᱸ ᱵᱟᱝ ᱵᱟᱱᱟᱱᱚᱜ ᱠᱟᱱᱟ, ᱟᱨ ᱚᱱᱟ ᱞᱤᱯᱤ ᱦᱚᱸ ᱵᱟᱝ ᱵᱟᱱᱟᱱᱚᱜ ᱠᱟᱱᱟ, ᱫᱮᱣᱱᱟᱜᱽᱨᱤ ᱦᱚᱸ ᱵᱟᱝ ᱵᱟᱱᱟᱱᱚᱜ ᱠᱟᱱᱟ᱾ ᱪᱮᱫ ᱜᱮ ᱫᱮᱣᱱᱟᱜᱽᱨᱤ ᱟᱠᱷᱚᱨ ᱛᱮᱜᱮ ᱚᱱᱟ ᱟᱠᱚᱣᱟᱜ ᱜᱮ ᱵᱟᱝ ᱵᱟᱱᱟᱱᱚᱜ ᱠᱟᱱᱟ᱾ ᱛᱚ ᱪᱮᱫ ᱵᱚᱱ ᱢᱮᱱᱟ? ᱛᱤᱱᱟᱹᱜ ᱥᱟᱭᱮᱱᱴᱤᱯᱷᱤᱠ ᱜᱮᱭᱟ? ᱮᱠᱟᱞ ᱜᱮ ᱵᱟᱝ ᱥᱟᱭᱮᱱᱴᱤᱯᱷᱤᱠ᱾ ᱚᱱᱠᱟ ᱜᱮ ᱡᱩᱫᱤᱧ ᱞᱟᱹᱭ ᱯᱮ ᱠᱷᱟᱱ ᱢᱤᱫ ᱵᱟᱨ, ᱪᱮᱫᱟᱜ ᱥᱮ ᱱᱚᱣᱟ ᱵᱷᱤᱰᱤᱭᱳ ᱵᱟᱹᱧ ᱡᱷᱟᱹᱞᱟ, ᱟᱨᱦᱚᱸ ᱵᱷᱤᱰᱤᱭᱳᱧ ᱵᱮᱱᱟᱣ ᱛᱟᱵᱚᱱᱟ ᱦᱟᱸᱜ ᱱᱚᱣᱟ ᱵᱟᱵᱚᱫ ᱛᱮ᱾ ᱡᱮᱢᱚᱱ ᱟᱵᱚ ᱦᱤᱱᱫᱤ ᱨᱮ ᱡᱩᱫᱤ ᱵᱚᱱ ᱧᱮᱞᱟ, ᱩᱱᱤᱧ ᱩᱫᱩᱜ ᱟᱫᱮᱭᱟ ᱢᱤᱫᱴᱮᱱ, ᱡᱮᱢᱚᱱ ᱦᱩᱣᱟ, ᱵᱟᱱᱟᱱᱟ ᱠᱚ ᱦᱩᱣᱟ, ᱥᱟᱫᱤ ᱦᱩᱣᱟ ᱦᱮ, ᱥᱟᱫᱤ ᱦᱩᱣᱟ ᱦᱮ, ᱱᱚᱝᱠᱟ ᱠᱚ ᱨᱚᱲᱟ᱾ ᱢᱮᱱᱠᱷᱟᱱ ᱚᱱᱟ ᱨᱮᱠᱚ ᱚᱞᱟ ᱥᱚ ᱟ ᱫᱚ ᱤ, ᱥᱚ ᱟ ᱫᱚ ᱤ, ᱦᱚ ᱩ ᱟ ᱮ, ᱦᱚ ᱩ ᱟ ᱦᱮ, ᱦᱮ, ᱦᱚ ᱮ᱾ ᱢᱟᱱᱮ ᱦᱩᱣᱟ, ᱦᱩᱣᱟ ᱠᱚ ᱚᱸᱰᱮ ᱠᱚ ᱥᱟᱫᱤ ᱠᱚ ᱨᱚᱲᱟ, ᱢᱮᱱᱠᱷᱟᱱ ᱥᱚ ᱟ ᱫᱚ ᱤ ᱠᱚ ᱚᱸᱰᱮ ᱠᱚ ᱵᱟᱱᱟᱱ ᱫᱟ, ᱚᱞ ᱮᱫᱟ ᱠᱚ᱾ ᱨᱚᱲ ᱟᱠᱚ ᱥᱟᱫᱤ, ᱢᱮᱱᱠᱷᱟᱱ ᱥᱚ ᱟ ᱫᱚ ᱤ᱾ ᱟᱨ ᱦᱩᱣᱟ ᱠᱚ ᱨᱚᱲᱟ, ᱢᱮᱱᱠᱷᱟᱱ ᱦᱚ ᱩ, ᱦᱚ ᱩ ᱟ᱾ ᱣᱚ ᱫᱚ ᱚᱸᱰᱮ ᱫᱚ ᱵᱟᱹᱱᱩᱜᱼᱟ, ᱟ ᱢᱮᱱᱟᱜᱼᱟ, ᱢᱮᱱᱠᱷᱟᱱ ᱮᱱᱦᱚᱸ ᱣᱟ ᱠᱚ ᱨᱚᱲᱟ᱾ ᱮᱱᱛᱮ ᱨᱮᱦᱚᱸ ᱩᱱᱠᱩ ᱠᱚ ᱢᱮᱱᱮᱫᱼᱟ ᱡᱮ ᱫᱮᱵᱽᱱᱟᱜᱽᱨᱤ ᱥᱟᱭᱮᱱᱴᱤᱯᱷᱤᱠ ᱜᱮᱭᱟ᱾ ᱟᱹᱰᱤ ᱜᱟᱱ ᱢᱮᱱᱟᱜᱼᱟ, ᱟᱹᱰᱤ ᱜᱟᱱ, ᱟᱹᱰᱤ ᱜᱟᱱ, ᱟᱹᱰᱤ ᱜᱟᱱ, ᱡᱟᱦᱟᱸ ᱫᱚ ᱢᱤᱫᱴᱮᱱ ᱦᱚᱸ ᱵᱟᱝ ᱯᱩᱥᱴᱟᱹᱣᱚᱜ ᱠᱟᱱ ᱛᱟᱠᱚᱣᱟ᱾ ᱡᱟᱦᱟᱸ ᱟᱠᱚ ᱡᱟᱦᱟᱸ ᱮᱲᱜᱟ ᱛᱮᱠᱚ ᱪᱟᱞᱟᱜ ᱠᱟᱱᱟ, ᱚᱱᱟ ᱮᱲᱜᱟ ᱛᱮᱢ ᱪᱟᱞᱟᱣ ᱞᱮᱱᱠᱷᱟᱱ ᱟᱠᱚᱣᱟᱜ ᱮᱲᱜᱟ ᱞᱮᱠᱟ ᱜᱤᱧ ᱪᱟᱞᱟᱜ ᱠᱟᱱᱟ᱾ ᱟᱠᱚ ᱚᱱᱟ ᱠᱚ ᱢᱮᱱᱫᱟ, ᱚᱱᱠᱟ ᱟᱞᱮ ᱫᱚ ᱡᱟᱦᱟᱸ ᱞᱮᱠᱟ ᱫᱮᱵᱽᱱᱟᱜᱽᱨᱤ ᱚᱞᱚᱜ ᱠᱟᱱᱟ ᱚᱱᱠᱟ ᱜᱮ, ᱡᱟᱦᱟᱸ ᱞᱮᱠᱟ ᱨᱚᱲᱚᱜ ᱠᱟᱱᱟ ᱚᱱᱠᱟ ᱜᱮ ᱚᱞᱚᱜ ᱠᱟᱱᱟ᱾ ᱛᱚ ᱚᱱᱟ ᱟᱫᱷᱟᱨ ᱛᱮᱜᱮ ᱡᱩᱫᱤᱧ ᱪᱟᱞᱟᱣᱱᱟ, ᱛᱚ ᱩᱱᱠᱩᱣᱟᱜ ᱯᱩᱨᱟᱹᱯᱩᱨᱤ ᱟᱱᱥᱟᱭᱮᱱᱴᱤᱯᱷᱤᱠ ᱤᱧ ᱧᱟᱢ ᱠᱮᱫᱟ᱾ ᱟᱨ ᱥᱟᱹᱨᱤᱜᱮ ᱟᱱᱥᱟᱭᱮᱱᱴᱤᱯᱷᱤᱠ ᱜᱮᱭᱟ᱾ ᱟᱨ ᱵᱟᱝᱠᱷᱟᱱ ᱡᱩᱫᱤ ᱯᱟᱹᱨᱥᱤ ᱞᱮᱠᱟᱛᱮ ᱡᱩᱫᱤ ᱵᱚ ᱛᱟᱲᱟᱢ ᱞᱮᱠᱷᱟᱱ, ᱯᱟᱹᱨᱥᱤᱣᱟᱜ ᱡᱟᱦᱟᱸ ᱫᱷᱟᱨᱟ ᱠᱟᱱ ᱛᱟᱭᱟ ᱚᱞ ᱨᱮᱱᱟᱜ, ᱚᱱᱟ ᱞᱮᱠᱟᱛᱮ ᱡᱩᱫᱤ ᱵᱚᱱ ᱛᱟᱲᱟᱢ ᱞᱮᱠᱷᱟᱱ, ᱟᱨ ᱡᱟᱦᱟᱸ ᱞᱤᱯᱤᱭᱟᱜ ᱡᱟᱦᱟᱸ ᱱᱤᱭᱚᱢ ᱠᱟᱱ ᱛᱟᱭᱟ, ᱚᱱᱟ ᱞᱮᱠᱟᱛᱮ ᱵᱚᱱ ᱛᱟᱲᱟᱢ ᱞᱮᱠᱷᱟᱱ ᱚᱞ ᱪᱤᱠᱤ ᱦᱚᱸ ᱯᱩᱨᱟᱹᱯᱩᱨᱤ ᱯᱩᱥᱴᱟᱹᱣ ᱜᱮᱭᱟ ᱟᱨ ᱯᱩᱥᱴᱟᱹᱣᱮᱫ ᱜᱮᱭᱟᱭ᱾ ᱪᱮᱫᱟᱜ ᱥᱮ ᱡᱟᱦᱟᱸ ᱜᱮ ᱨᱚᱲᱚᱜ ᱠᱟᱱ, ᱢᱮᱱᱠᱷᱟᱱ ᱵᱟᱱᱟᱱ ᱜᱷᱟᱹᱲᱤᱡ ᱚᱠᱟ ᱟᱵᱚ ᱨᱚᱲ ᱦᱚᱪᱚ ᱨᱮᱱᱟᱜ ᱠᱟᱱᱟ, ᱚᱱᱟ ᱨᱚᱲ ᱦᱚᱪᱚ ᱞᱟᱹᱠᱛᱤ ᱠᱟᱱ ᱛᱟᱵᱚᱱᱟ, ᱛᱚᱵᱮ ᱜᱮ ᱟᱵᱚ ᱡᱟᱦᱟᱸ ᱜᱮᱵᱚᱱ ᱯᱩᱥᱴᱟᱹᱣ ᱫᱟᱲᱮᱭᱟᱜᱼᱟ᱾ ᱫᱮᱣᱱᱟᱜᱽᱨᱤ ᱦᱚᱸ ᱨᱚᱲ ᱡᱟᱦᱟᱸ ᱞᱮᱠᱟ ᱜᱮ ᱨᱚᱲᱚᱜ ᱠᱟᱱ, ᱢᱮᱱᱠᱷᱟᱱ ᱵᱟᱱᱟᱱ ᱜᱷᱟᱹᱲᱤᱡ ᱡᱟᱦᱟᱸ ᱨᱚᱲ ᱦᱚᱪᱚ ᱞᱟᱹᱜᱤᱫ, ᱨᱚᱲ ᱦᱚᱪᱚ ᱨᱮᱱᱟᱜ ᱠᱟᱱᱟ, ᱚᱱᱟ ᱟᱠᱷᱚᱨ ᱢᱤᱞᱟᱹᱣ ᱞᱮᱱᱠᱷᱟᱱ ᱥᱟᱵᱟᱫ ᱵᱮᱱᱟᱣ ᱞᱟᱹᱜᱤᱫ ᱪᱮᱫ ᱞᱮᱠᱟ ᱨᱚᱲ ᱦᱚᱪᱚ ᱨᱮᱱᱟᱜ ᱠᱟᱱᱟ, ᱚᱱᱠᱟ ᱡᱩᱫᱤ ᱨᱚᱲ ᱦᱚᱪᱚ ᱞᱮᱱᱠᱷᱟᱱ ᱯᱩᱥᱴᱟᱹᱣ ᱜᱮᱭᱟ᱾ ᱟᱨ ᱚᱞᱪᱤᱠᱤ ᱦᱚᱸ ᱚᱱᱠᱟ ᱜᱮ ᱡᱟᱦᱟᱸ ᱞᱮᱠᱟ ᱜᱮ ᱨᱚᱲᱚᱜ ᱠᱟᱱ, ᱢᱮᱱᱠᱷᱟᱱ ᱚᱞ ᱜᱷᱟᱹᱲᱤᱡ ᱚᱠᱟ ᱞᱮᱠᱟ ᱥᱟᱵᱟᱫ ᱵᱮᱱᱟᱣ ᱜᱷᱟᱹᱲᱤᱡ ᱨᱚᱲ ᱦᱚᱪᱚ ᱨᱮᱱᱟᱜ ᱠᱟᱱᱟ, ᱚᱱᱟ ᱞᱮᱠᱟ ᱡᱩᱫᱤ ᱯᱟᱲᱦᱟᱣ ᱞᱮᱠᱷᱟᱱ ᱯᱩᱥᱴᱟᱹᱣ ᱜᱮᱭᱟ, ᱵᱟᱱᱟᱨ ᱜᱮ ᱯᱩᱥᱴᱟᱹᱣ ᱜᱮᱭᱟ᱾ ᱥᱟᱶᱛᱮ ᱨᱳᱢᱟᱱ ᱦᱚᱸ ᱯᱩᱥᱴᱟᱹᱣ ᱜᱮᱭᱟ, ᱟᱨ ᱵᱟᱠᱷᱟᱱ ᱨᱳᱢᱟᱱ ᱦᱚᱸ ᱯᱩᱥᱴᱟᱹᱣ ᱫᱚ ᱵᱟᱹᱱᱩᱜᱼᱟ ᱨᱳᱢᱟᱱ ᱦᱚᱸ᱾ ᱪᱮᱫᱟᱜ ᱥᱮ ᱚᱱᱮ ᱮᱛᱚᱦᱚᱵ ᱨᱮᱧ ᱞᱟᱹᱭᱟᱫ ᱯᱮ ᱞᱮᱠᱟ, ᱨᱳᱢᱟᱱ ᱦᱚᱸ ᱡᱩᱫᱤᱢ ᱚᱞ ᱫᱟ ROMAN, ᱛᱚ ᱱᱚᱣᱟ ᱦᱚᱸᱛᱚ ᱯᱩᱥᱴᱟᱹᱣ ᱵᱟᱹᱱᱩᱜᱼᱟ, ᱱᱚᱣᱟ ᱦᱚᱸᱛᱚ ᱵᱟᱭ ᱯᱩᱥᱴᱟᱹᱣ ᱫᱟᱲᱮᱭᱟᱜ ᱠᱟᱱᱟ ᱨᱳᱢᱟᱱ ᱛᱮ᱾ ROMAN, Roman ᱫᱚ ᱩᱠᱩᱨ ᱦᱩᱭ ᱞᱮᱱᱟ? ROMAN ᱦᱩᱭᱱᱟ, ROMAN, Roman ᱦᱩᱭ ᱜᱮ ᱵᱟᱝ ᱦᱩᱭ ᱞᱮᱱᱟ᱾ ᱢᱮᱱᱠᱷᱟᱱ ᱚᱱᱟ ᱨᱮᱱᱟᱜ ᱢᱮᱱᱟᱜᱼᱟ ᱡᱮ R ᱫᱚ ᱥᱟᱵᱟᱫ ᱵᱮᱱᱟᱣ ᱜᱷᱟᱹᱲᱤᱡ ᱪᱮᱫ ᱞᱮᱠᱟᱢ ᱟᱲᱟᱝᱟ, A ᱫᱚ ᱥᱟᱵᱟᱫ ᱵᱮᱱᱟᱣ ᱜᱷᱟᱹᱲᱤᱡ ᱪᱮᱫ ᱞᱮᱠᱟᱢ ᱟᱲᱟᱝᱟ, M ᱫᱚ ᱥᱟᱵᱟᱫ ᱵᱮᱱᱟᱣ ᱜᱷᱟᱹᱲᱤᱡ ᱪᱮᱫ ᱞᱮᱠᱟᱢ ᱟᱲᱟᱝᱟ, N ᱫᱚ ᱥᱟᱵᱟᱫ ᱵᱮᱱᱟᱣ ᱜᱷᱟᱹᱲᱤᱡ ᱪᱮᱫ ᱞᱮᱠᱟᱢ ᱟᱲᱟᱝᱟ, ᱚᱱᱟ ᱦᱚᱸᱛᱚ ᱢᱮᱱᱟᱜᱼᱟ᱾ ᱚᱱᱠᱟᱜᱮ ᱚ, ᱚᱛ, ᱚ, ᱚᱝ, ᱚᱞ, ᱥᱟᱵᱟᱫ ᱵᱮᱱᱟᱣ ᱜᱷᱟᱹᱲᱤᱡ ᱪᱮᱫ ᱞᱮᱠᱟᱢ ᱟᱲᱟᱝᱟ ᱚᱛ ᱫᱚ, ᱚᱱᱟ ᱦᱚᱸᱛᱚ ᱱᱚᱣᱟ ᱨᱮᱱᱟᱜ ᱱᱤᱭᱚᱢ ᱢᱮᱱᱟᱜᱼᱟ᱾ ᱛᱚ ᱡᱚᱛᱚ ᱜᱮ ᱢᱟᱱᱟᱣ ᱦᱩᱭᱩᱜᱼᱟ᱾ ᱡᱩᱫᱤ ᱵᱟᱢ ᱢᱟᱱᱟᱣᱟ, ᱛᱚ ᱫᱮᱣᱱᱟᱜᱽᱨᱤ ᱯᱩᱨᱟᱹᱯᱩᱨᱤ ᱟᱱᱥᱟᱭᱮᱱᱴᱤᱯᱷᱤᱠ ᱜᱮᱭᱟ, ᱨᱳᱢᱟᱱ ᱦᱚᱸ ᱯᱩᱨᱟᱹᱯᱩᱨᱤ ᱟᱱᱥᱟᱭᱮᱱᱴᱤᱯᱷᱤᱠ ᱜᱮᱭᱟ᱾ ᱡᱩᱫᱤ ᱚᱞᱪᱤᱠᱤ ᱡᱩᱫᱤ ᱟᱱᱥᱟᱭᱮᱱᱴᱤᱯᱷᱤᱠ ᱡᱩᱫᱤᱢ ᱢᱮᱛᱟᱜ ᱠᱟᱱ ᱠᱷᱟᱡ᱾ ᱛᱚᱵᱮ ᱴᱷᱤᱠ ᱜᱮᱭᱟ, ᱱᱤᱭᱟᱹ ᱵᱷᱤᱰᱤᱭᱳ ᱨᱮᱫᱚ ᱱᱤᱱᱟᱹᱜ ᱫᱷᱟᱹᱵᱤᱡ ᱜᱮ᱾ ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱚᱣᱟ ᱵᱷᱤᱰᱤᱭᱳ ᱩᱱᱠᱩ ᱫᱷᱟᱹᱵᱤᱡ ᱥᱮᱴᱮᱨ ᱛᱟᱵᱚᱱ ᱯᱮ, ᱯᱩᱨᱟᱹᱯᱩᱨᱤ ᱥᱮᱴᱮᱨ ᱛᱟᱵᱚᱱ ᱯᱮ, ᱡᱟᱦᱟᱸᱭ ᱠᱚᱠᱚ ᱵᱤᱨᱳᱫᱷ ᱮᱫᱟ ᱥᱟᱱᱟᱢ ᱦᱚᱲ ᱫᱷᱟᱹᱵᱤᱡ ᱥᱮᱴᱮᱨ ᱛᱟᱵᱚᱱ ᱯᱮ, ᱩᱱᱟᱹᱜ ᱥᱮᱭᱟᱨ ᱨᱮᱱᱟᱜ ᱠᱩᱨᱩᱢᱩᱴᱩᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾